BSM ᱟᱹᱠᱷᱤᱨ ᱢᱟᱨᱥᱟᱞ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚ ᱡᱚᱦᱟᱨ᱾ ᱛᱮᱦᱮᱧ ᱟᱵᱚ ᱯᱚᱪᱷᱤᱢ ᱵᱟᱝᱞᱟ ᱨᱮᱱᱟᱜ ᱢᱤᱫᱴᱟᱝ ᱡᱮᱞᱟ, ᱵᱟᱸᱠᱩᱲᱟ ᱡᱮᱞᱟ, ᱚᱱᱟ ᱵᱟᱸᱠᱩᱲᱟ ᱡᱮᱞᱟ ᱤᱫᱤ ᱠᱟᱛᱮ ᱜᱮ ᱛᱮᱦᱮᱧᱟᱜ ᱱᱚᱣᱟ ᱵᱷᱤᱰᱤᱭᱳ᱾ ᱵᱤᱵᱷᱤᱱᱱᱚ ᱯᱨᱚᱛᱤᱡᱳᱜᱤᱛᱟᱢᱩᱞᱚᱠ ᱯᱚᱨᱤᱠᱠᱷᱟ ᱞᱟᱹᱜᱤᱫ ᱱᱚᱣᱟ ᱵᱷᱤᱰᱤᱭᱳ ᱥᱟᱱᱟᱢ ᱠᱚᱣᱟᱜ ᱠᱟᱹᱢᱤ ᱨᱮ ᱞᱟᱜᱟᱜᱼᱟ ᱢᱮᱱᱛᱮ ᱟᱥᱤᱧ ᱫᱚᱦᱚᱭᱮᱫᱟ᱾ ᱪᱚᱞᱚ ᱛᱟᱦᱚᱞᱮ ᱟᱫᱚ ᱵᱟᱝ ᱵᱤᱞᱚᱢ ᱠᱟᱛᱮ ᱵᱷᱤᱰᱤᱭᱳ ᱥᱮᱱ ᱵᱚᱱ ᱢᱟᱲᱟᱝ ᱞᱮᱱ ᱜᱮ᱾ ᱵᱟᱸᱠᱩᱲᱟ ᱡᱮᱞᱟ ᱨᱮᱱᱟᱜ ᱟᱭᱚᱛᱚᱱ ᱫᱚ ᱛᱤᱱᱟᱹᱜ? ᱵᱟᱸᱠᱩᱲᱟ ᱡᱮᱞᱟ ᱨᱮᱱᱟᱜ ᱟᱭᱚᱛᱚᱱ ᱫᱚ ᱦᱩᱭᱩᱜ ᱠᱟᱱᱟ 6882 ᱵᱚᱨᱜᱚ ᱠᱤᱞᱳᱢᱤᱴᱟᱨ᱾ ᱤᱱᱟᱹ ᱛᱟᱭᱱᱚᱢ, ᱵᱟᱸᱠᱩᱲᱟ ᱡᱮᱞᱟ ᱨᱮ ᱛᱤᱱᱟᱹᱜ ᱜᱟᱱ ᱦᱚᱲ ᱢᱮᱱᱟᱜ ᱠᱚᱣᱟ? ᱛᱟᱦᱚᱞᱮ 2011 ᱥᱟᱞ ᱨᱮᱱᱟᱝ ᱞᱮᱠᱷᱟ ᱞᱮᱠᱟᱛᱮ 35,96,292 ᱡᱚᱱ ᱢᱮᱱᱟᱜ ᱠᱚᱣᱟ᱾ ᱤᱱᱟᱹ ᱛᱟᱭᱚᱢ, ᱵᱟᱸᱠᱩᱲᱟ ᱡᱮᱞᱟ ᱨᱮᱱᱟᱝ ᱥᱚᱫᱚᱨ ᱫᱚᱯᱛᱚᱨ ᱫᱚ ᱚᱠᱟᱨᱮ? ᱛᱟᱦᱚᱞᱮ ᱵᱟᱸᱠᱩᱲᱟ ᱡᱮᱞᱟ ᱨᱮᱱᱟᱝ ᱥᱚᱫᱚᱨ ᱫᱚᱯᱛᱚᱨ ᱫᱚ ᱦᱩᱭᱩᱜ ᱠᱟᱱᱟ ᱵᱟᱸᱠᱩᱲᱟ ᱥᱚᱫᱚᱨ᱾ ᱤᱱᱟᱹ ᱛᱟᱭᱚᱢ, ᱵᱟᱸᱠᱩᱲᱟ ᱡᱮᱞᱟ ᱫᱚ ᱚᱠᱟ ᱵᱤᱵᱷᱟᱜᱽ ᱨᱮᱱᱟᱜ ᱚᱝᱥᱚ ᱠᱟᱱᱟ? ᱛᱟᱦᱚᱞᱮ ᱱᱚᱣᱟ ᱵᱟᱸᱠᱩᱲᱟ ᱡᱮᱞᱟ ᱫᱚ ᱢᱮᱫᱽᱱᱤᱯᱩᱨ ᱵᱤᱵᱷᱟᱜᱽ ᱨᱮᱱᱟᱜ ᱚᱝᱥᱚ ᱠᱟᱱᱟ᱾ ᱤᱱᱟᱹ ᱛᱟᱭᱚᱢ, ᱵᱟᱸᱠᱩᱲᱟ ᱡᱮᱞᱟ ᱨᱮ ᱛᱤᱱᱟᱹᱜ ᱜᱚᱴᱟᱝ ᱯᱳᱣᱨᱚᱥᱚᱵᱷᱟ ᱢᱮᱱᱟᱜᱼᱟ? ᱛᱟᱦᱚᱞᱮ ᱵᱟᱸᱠᱩᱲᱟ ᱡᱮᱞᱟ ᱨᱮᱫᱚ ᱯᱮ ᱜᱚᱴᱟᱝ ᱯᱳᱣᱨᱚᱥᱚᱵᱷᱟ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱵᱟᱸᱠᱩᱲᱟ, ᱵᱤᱥᱱᱩᱯᱩᱨ, ᱥᱳᱱᱟᱢᱩᱠᱷᱤ᱾ ᱵᱟᱸᱠᱩᱲᱟ ᱡᱮᱞᱟ ᱨᱮ ᱛᱤᱱᱟᱹᱜ ᱜᱚᱴᱟᱝ ᱵᱞᱚᱠ ᱢᱮᱱᱟᱜᱼᱟ? ᱛᱟᱦᱚᱞᱮ ᱵᱟᱸᱠᱩᱲᱟ ᱡᱮᱞᱟ ᱨᱮ 22 ᱜᱚᱴᱟᱝ ᱵᱞᱚᱠ ᱢᱮᱱᱟᱜᱼᱟ᱾ ᱤᱱᱟᱹ ᱛᱟᱭᱚᱢ, ᱵᱟᱸᱠᱩᱲᱟ ᱡᱮᱞᱟ ᱨᱮ ᱛᱤᱱᱟᱹᱜ ᱜᱨᱟᱢ ᱯᱚᱧᱪᱟᱭᱮᱛ ᱢᱮᱱᱟᱜᱼᱟ? ᱛᱟᱦᱚᱞᱮ ᱵᱟᱸᱠᱩᱲᱟ ᱡᱮᱞᱟ ᱨᱮ ᱱᱤᱛ ᱦᱟᱹᱵᱤᱡ 190 ᱜᱚᱴᱟᱝ ᱜᱨᱟᱢ ᱯᱚᱧᱪᱟᱭᱮᱛ ᱢᱮᱱᱟᱜᱼᱟ᱾ ᱱᱤᱭᱟᱹ ᱛᱟᱭᱚᱢ, ᱵᱟᱸᱠᱩᱲᱟ ᱡᱮᱞᱟ ᱨᱮ ᱛᱤᱱᱟᱹᱜ ᱢᱚᱦᱚᱠᱩᱢᱟ ᱢᱮᱱᱟᱜᱼᱟ? ᱛᱟᱦᱚᱞᱮ ᱵᱟᱸᱠᱩᱲᱟ ᱡᱮᱞᱟ ᱨᱮᱫᱚ ᱯᱮ ᱜᱚᱴᱟᱝ ᱢᱚᱦᱚᱠᱩᱢᱟ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱵᱟᱸᱠᱩᱲᱟ, ᱵᱤᱥᱱᱩᱯᱩᱨ ᱟᱨ ᱠᱷᱟᱛᱲᱟ᱾ ᱚᱱᱟ ᱛᱟᱭᱚᱢ ᱵᱟᱸᱠᱩᱲᱟ ᱡᱮᱞᱟ ᱨᱮ ᱛᱤᱱᱟᱹᱜ ᱛᱷᱟᱱᱟ ᱢᱮᱱᱟᱜ ᱟᱠᱟᱫᱟ? ᱛᱟᱦᱚᱞᱮ ᱧᱮᱞ ᱞᱮᱠᱷᱟᱱ ᱵᱟᱸᱠᱩᱲᱟ ᱡᱮᱞᱟ ᱨᱮ ᱱᱤᱛᱚᱜ ᱫᱷᱟᱹᱵᱤᱡ 21 ᱜᱚᱴᱟᱝ ᱛᱷᱟᱱᱟ ᱢᱮᱱᱟᱜ ᱟᱠᱟᱫᱼᱟ᱾ ᱱᱤᱭᱟᱹ ᱛᱟᱭᱚᱢ ᱵᱟᱸᱠᱩᱲᱟ ᱡᱮᱞᱟ ᱨᱮᱱᱟᱜ ᱡᱚᱱᱚᱜᱷᱚᱱᱚᱛᱛᱚ ᱫᱚ ᱛᱤᱱᱟᱹᱜ? ᱛᱟᱦᱚᱞᱮ ᱵᱟᱸᱠᱩᱲᱟ ᱡᱮᱞᱟ ᱨᱮᱱᱟᱜ ᱡᱚᱱᱚᱜᱷᱚᱱᱚᱛᱛᱚ ᱧᱮᱞ ᱞᱮᱠᱷᱟᱱ ᱵᱟᱲᱟᱭ ᱧᱟᱢᱚᱜᱼᱟ, ᱯᱨᱚᱛᱤ ᱵᱚᱨᱜᱚ ᱠᱤᱞᱳᱢᱤᱴᱟᱨ ᱨᱮ 520 ᱡᱚᱱ᱾ ᱤᱱᱟᱹ ᱛᱟᱭᱚᱢ ᱵᱟᱸᱠᱩᱲᱟ ᱡᱮᱞᱟ ᱨᱮᱱᱟᱜ ᱥᱤᱠᱷᱱᱟᱹᱛ ᱨᱮᱱᱟᱜ ᱦᱟᱨ ᱫᱚ ᱛᱤᱱᱟᱹᱜ? ᱛᱟᱦᱚᱞᱮ ᱥᱤᱠᱷᱱᱟᱹᱛ ᱨᱮᱱᱟᱜ ᱦᱟᱨ ᱦᱩᱭᱩᱜ ᱠᱟᱱᱟ 70.95%, 70.95%᱾ ᱵᱟᱸᱠᱩᱲᱟ ᱡᱮᱞᱟ ᱨᱮᱱᱟᱜ ᱞᱤᱝᱜᱟᱱᱩᱯᱟᱛ ᱫᱚ ᱛᱤᱱᱟᱹᱜ? ᱛᱟᱦᱚᱞᱮ ᱧᱮᱞ ᱞᱮᱠᱷᱟᱱ ᱵᱟᱲᱟᱭ ᱵᱩᱡᱷᱟᱹᱜᱼᱟ, ᱯᱨᱚᱛᱤ 1000 ᱡᱚᱱ ᱠᱚᱲᱟ ᱨᱮ 954 ᱡᱚᱱ ᱠᱩᱲᱤ᱾ ᱱᱤᱭᱟᱹ ᱛᱟᱭᱚᱢ ᱵᱟᱸᱠᱩᱲᱟ ᱡᱮᱞᱟ ᱨᱮ ᱛᱤᱱᱟᱹᱝ ᱵᱤᱫᱷᱟᱱ ᱥᱚᱵᱷᱟ ᱢᱮᱱᱟᱜᱼᱟ? ᱛᱟᱦᱚᱞᱮ ᱵᱟᱸᱠᱩᱲᱟ ᱡᱮᱞᱟ ᱨᱮᱫᱚ 12 ᱜᱚᱴᱟᱝ ᱵᱤᱫᱷᱟᱱ ᱥᱚᱵᱷᱟ ᱢᱮᱱᱟᱜᱼᱟ᱾ ᱵᱟᱸᱠᱩᱲᱟ ᱡᱮᱞᱟ ᱨᱮ ᱞᱳᱠᱥᱚᱵᱷᱟ ᱫᱚ ᱛᱤᱱᱟᱹᱜ ᱜᱚᱴᱟᱝᱟ? ᱛᱟᱦᱚᱞᱮ ᱵᱟᱸᱠᱩᱲᱟ ᱡᱮᱞᱟ ᱨᱮᱫᱚ ᱞᱳᱠᱥᱚᱵᱷᱟ ᱫᱚ ᱦᱩᱭᱩᱜ ᱠᱟᱱᱟ ᱵᱟᱨ ᱜᱚᱴᱟᱝ᱾ ᱵᱟᱸᱠᱩᱲᱟ ᱡᱮᱞᱟ ᱨᱮᱱᱟᱜ ᱩᱥᱩᱞ ᱵᱩᱨᱩ ᱫᱚ ᱚᱠᱟ ᱠᱟᱱᱟ? ᱛᱟᱦᱚᱞᱮ ᱵᱟᱸᱠᱩᱲᱟ ᱡᱮᱞᱟ ᱨᱮᱱᱟᱜ ᱩᱥᱩᱞ ᱵᱩᱨᱩ ᱫᱚ ᱦᱩᱭᱩᱜ ᱠᱟᱱᱟ ᱥᱩᱥᱩᱱᱤᱭᱟᱹ᱾ ᱱᱤᱭᱟᱹ ᱛᱟᱭᱚᱢ ᱵᱚᱱ ᱵᱟᱲᱟᱭᱟ ᱵᱟᱸᱠᱩᱲᱟ ᱡᱮᱞᱟ ᱞᱮᱠᱟᱛᱮ ᱞᱤᱸᱜᱤᱭᱟᱠᱟᱱ ᱱᱟᱹᱭ ᱠᱚ᱾ ᱚᱱᱟ ᱠᱚᱫᱚ ᱦᱩᱭᱩᱜ ᱠᱟᱱᱟ ᱫᱟᱨᱮᱠᱮᱥᱥᱚᱨ ᱱᱟᱹᱭ, ᱥᱤᱞᱟᱵᱚᱛᱤ, ᱠᱚᱝᱥᱟᱵᱚᱛᱤ, ᱟᱨᱦᱚᱸ ᱮᱢᱟᱱ ᱮᱢᱟᱱ᱾ ᱱᱤᱭᱟᱹ ᱛᱟᱭᱚᱢ ᱵᱟᱸᱠᱩᱲᱟ ᱡᱮᱞᱟ ᱨᱮᱱᱟᱜ ᱢᱩᱠᱷᱤᱭᱟᱹ ᱥᱚᱲᱚᱠ ᱫᱚ ᱚᱠᱟ ᱠᱟᱱᱟ? ᱛᱟᱦᱚᱞᱮ ᱢᱩᱠᱷᱤᱭᱟᱹ ᱥᱚᱲᱚᱠ ᱫᱚ ᱦᱩᱭᱩᱜ ᱠᱟᱱᱟ 60 ᱱᱚᱢᱵᱚᱨ ᱡᱟᱛᱤᱭᱚ ᱥᱚᱲᱚᱠ᱾ ᱱᱤᱭᱟᱹ ᱛᱟᱭᱚᱢ ᱢᱩᱪᱟᱹᱫ ᱠᱩᱠᱞᱤ, ᱵᱟᱸᱠᱩᱲᱟ ᱡᱮᱞᱟ ᱨᱮ ᱚᱠᱟ ᱯᱟᱹᱨᱥᱤ ᱛᱮ ᱛᱤᱱᱟᱹᱜ ᱦᱚᱲ ᱠᱚ ᱨᱚᱲᱟ? ᱛᱟᱦᱚᱞᱮ ᱧᱮᱞ ᱞᱮᱠᱷᱟᱱ ᱱᱚᱣᱟ ᱵᱟᱸᱠᱩᱲᱟ ᱨᱮ ᱵᱟᱝᱞᱟ ᱛᱮᱠᱚ ᱨᱚᱲᱟ 90.67% ᱵᱟᱝᱞᱟ, ᱥᱟᱶᱛᱟᱞᱤ 7.96%, ᱠᱩᱲᱢᱟᱞᱤ 0.82%, ᱦᱤᱱᱫᱤ 0.35%, ᱟᱨ ᱡᱟᱦᱟᱸ ᱛᱟᱦᱮᱸᱭᱮᱱ ᱫᱚ ᱚᱱᱱᱟᱱᱱᱚ, ᱚᱱᱱᱟᱱᱱᱚ ᱛᱮᱠᱚ ᱨᱚᱲᱟ 0.20%᱾ ᱢᱟ ᱮᱱᱠᱷᱟᱱ ᱱᱚᱝᱠᱟ ᱜᱮ ᱟᱨᱚ ᱟᱭᱢᱟ ᱡᱤᱠᱮ ᱨᱮᱭᱟᱜ ᱠᱩᱠᱞᱤ ᱛᱮᱞᱟ ᱠᱚ ᱵᱟᱲᱟᱭ ᱞᱟᱹᱜᱤᱫ ᱱᱚᱣᱟ ᱪᱮᱱᱮᱞ ᱥᱮᱭᱟᱨ ᱛᱟᱵᱚᱱ ᱯᱮ᱾ ᱪᱮᱱᱮᱞ ᱥᱮᱭᱟᱨ ᱥᱟᱶ ᱥᱟᱶᱛᱮ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱯᱨᱮᱥ ᱛᱚᱨᱟᱭᱟᱵᱚᱱ, ᱟᱨᱦᱚᱸ ᱱᱚᱝᱠᱟ ᱜᱮ ᱱᱟᱯᱟᱭ ᱱᱟᱯᱟᱭ ᱠᱩᱠᱞᱤ ᱛᱮᱞᱟ ᱵᱷᱤᱰᱤᱭᱳ ᱧᱮᱞ ᱞᱟᱹᱜᱤᱫ᱾ ᱢᱟ ᱮᱱᱠᱷᱟᱱ BSM ᱟᱹᱠᱤᱞ ᱢᱟᱨᱥᱟᱞ ᱯᱟᱦᱴᱟ ᱠᱷᱚᱱ ᱟᱨ ᱢᱤᱫ ᱫᱷᱟᱣ ᱡᱚᱦᱟᱨ᱾